ᱠᱷᱨᱤᱥᱴᱤᱭᱟᱱ ᱠᱩᱲᱤ ᱵᱟᱯᱞᱟᱭᱮᱱ ᱛᱮ ᱯᱷᱟᱥᱟᱣ ᱟᱠᱟᱱᱟᱭ ᱠᱚᱲᱟ᱾ ᱟᱡᱟᱜ ᱡᱟᱸᱜᱟ ᱫᱟᱜ ᱵᱟᱭ ᱦᱩᱭ ᱫᱟᱲᱮᱭᱟᱜ ᱠᱟᱱᱟ᱾ ᱟᱨ ᱡᱟᱸᱜᱟ ᱫᱟᱜ ᱦᱩᱭᱩᱜᱼᱟ ᱪᱮ ᱵᱟᱝᱜᱮ, ᱡᱟᱹᱛᱤ ᱨᱩᱣᱟᱹᱲᱮᱭᱟ ᱠᱚ ᱪᱮ ᱵᱟᱝᱜᱮ, ᱱᱚᱣᱟ ᱞᱟᱹᱜᱤᱫ ᱴᱚᱞᱟ ᱦᱚᱲ ᱦᱚᱸᱠᱚ ᱯᱷᱟᱥᱟᱣ ᱟᱠᱟᱱᱟ, ᱡᱟᱦᱟᱸ ᱤᱫᱤ ᱠᱟᱛᱮᱫ ᱢᱤᱫᱴᱟᱝ ᱢᱟᱨᱟᱝ ᱫᱚᱨᱵᱟᱨ ᱦᱩᱭᱩᱜ ᱞᱟᱹᱜᱤᱫᱚᱜ᱾ ᱱᱚᱝᱠᱟᱱ ᱢᱤᱫ ᱠᱷᱚᱵᱚᱨ ᱥᱟᱢᱟᱝ ᱛᱮ ᱦᱮᱡ ᱟᱠᱟᱱᱟ, ᱡᱟᱦᱟᱸ ᱫᱚ ᱢᱤᱫ ᱵᱟᱝ ᱠᱷᱨᱤᱥᱴᱤᱭᱟᱱ ᱥᱟᱱᱛᱟᱲ ᱠᱚᱲᱟ ᱠᱷᱨᱤᱥᱴᱤᱭᱟᱱ ᱠᱩᱲᱤ ᱟᱹᱜᱩ ᱠᱮᱫᱮ ᱠᱷᱟᱹᱛᱤᱨ ᱩᱱᱤ ᱠᱚᱲᱟᱭ ᱯᱷᱟᱥᱟᱣ ᱟᱠᱟᱱᱟ᱾ ᱢᱮᱱᱫᱚ ᱢᱟᱹᱡᱷᱤ ᱢᱚᱬᱮ ᱦᱚᱲ ᱠᱚᱦᱚᱸ ᱩᱱᱤ ᱠᱚ ᱡᱟᱹᱛᱤ ᱨᱩᱣᱟᱹᱲᱮᱭᱟ ᱪᱮ ᱵᱟᱝ ᱠᱚ ᱡᱟᱹᱛᱤ ᱨᱩᱣᱟᱹᱲᱮᱭᱟ, ᱵᱟᱝ ᱠᱚ ᱴᱷᱟᱹᱣᱠᱟᱹ ᱫᱟᱲᱮᱭᱟᱜ ᱠᱟᱱ ᱤᱫᱤ ᱠᱟᱛᱮᱫ ᱱᱚᱣᱟ ᱫᱚᱨᱵᱟᱨ ᱠᱚ ᱫᱚᱦᱚ ᱟᱠᱟᱫᱼᱟ᱾ ᱟᱵᱚ ᱵᱚ ᱵᱟᱲᱟᱭ ᱟᱠᱟᱫ ᱜᱮᱭᱟ, ᱟᱵᱚ ᱜᱟᱛᱟᱜ ᱠᱷᱚᱱ ᱛᱤᱱᱟᱹᱜ ᱜᱟᱱ ᱦᱚᱲ ᱠᱚ ᱠᱷᱨᱤᱥᱴᱤᱭᱟᱱ ᱥᱮᱫ ᱠᱚ ᱢᱚᱦᱰᱟ ᱟᱠᱟᱱᱟ, ᱫᱷᱚᱨᱚᱢ ᱠᱚ ᱵᱚᱫᱚᱞ ᱟᱠᱟᱫᱼᱟ, ᱡᱟᱦᱟᱸ ᱫᱚ ᱟᱵᱚᱣᱟᱜ ᱥᱚᱢᱟᱡᱽ ᱞᱮᱠᱟᱛᱮ ᱟᱨ ᱩᱱᱠᱩ ᱵᱟᱹᱱᱩᱜ ᱟᱠᱟᱫ ᱠᱚᱣᱟ, ᱠᱷᱨᱤᱥᱴᱤᱭᱟᱱ ᱥᱚᱢᱟᱡᱟᱜ ᱞᱟᱭᱼᱞᱟᱠᱪᱟᱨ ᱞᱮᱠᱟᱛᱮ ᱢᱮᱱᱟᱜ ᱟᱠᱟᱫ ᱠᱚᱣᱟ᱾ ᱢᱮᱱᱠᱷᱟᱱ ᱩᱱᱠᱩ ᱚᱲᱟᱜ ᱨᱮᱱ ᱠᱩᱲᱤ ᱜᱤᱫᱽᱨᱟᱹ ᱜᱮ ᱡᱟᱦᱟᱸ ᱛᱤᱱ ᱨᱮ ᱡᱩᱫᱤ ᱵᱟᱝ ᱠᱷᱨᱤᱥᱴᱤᱭᱟᱱ ᱟᱠᱟᱱ ᱠᱚᱲᱟᱭ ᱟᱹᱜᱩᱭᱮ ᱠᱟᱱᱟ ᱵᱟᱹᱦᱩ ᱨᱩᱯ᱾ ᱯᱩᱨᱟᱹ ᱠᱷᱚᱵᱚᱨ ᱧᱮᱞ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ ᱟᱨ ᱪᱮᱱᱮᱞ ᱡᱚᱭᱮᱱ ᱦᱚᱸᱵᱚ ᱡᱚᱭᱮᱱ ᱢᱟ, ᱟᱨ ᱵᱟᱝᱠᱷᱟᱱ ᱫᱚ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜᱼᱢᱟ᱾ ᱟᱯᱮ ᱯᱮ ᱵᱟᱲᱟᱭ ᱟᱠᱟᱫ ᱜᱮᱭᱟ, ᱟᱵᱚᱨᱤᱱ ᱱᱤᱭᱩᱡᱽ ᱧᱮᱧᱮᱞᱤᱭᱟᱹ ᱫᱚ ᱡᱟᱦᱟᱸ ᱛᱤᱱᱟᱹᱝ ᱟᱯᱮ ᱯᱮ ᱧᱮᱞᱮᱜᱼᱟ, ᱱᱤᱱᱟᱹᱜ ᱜᱮᱭᱟ ᱵᱚ᱾ ᱠᱟᱱᱟ ᱵᱟᱹᱦᱩ ᱨᱩᱯ ᱛᱮ᱾ ᱢᱮᱱᱠᱷᱟᱱ ᱤᱱ ᱜᱷᱟᱹᱲᱤᱡ ᱜᱮ ᱢᱟᱹᱡᱷᱤ ᱢᱚᱬᱮ ᱦᱚᱲ ᱠᱚᱠᱚ ᱟᱴᱚᱜ ᱴᱟᱢᱵᱚᱜᱚᱜ ᱠᱟᱱᱟ, ᱫᱚ ᱚᱠᱟ ᱞᱮᱠᱟ ᱱᱚᱣᱟ ᱞᱮ ᱠᱟᱹᱢᱤᱭᱟ? ᱴᱚᱴᱷᱟ ᱴᱚᱴᱷᱟ ᱠᱚᱨᱮ ᱧᱮᱞ ᱟᱠᱟᱱᱟ, ᱠᱩᱲᱤ ᱠᱚ ᱡᱟᱹᱛᱤ ᱨᱩᱣᱟᱹᱲ ᱟᱠᱟᱫᱮᱭᱟ ᱟᱨ ᱠᱚ ᱠᱤᱢᱤᱱ ᱟᱠᱟᱫᱮᱭᱟ᱾ ᱴᱚᱴᱷᱟ ᱴᱚᱴᱷᱟ ᱠᱚᱨᱮ ᱧᱮᱞ ᱟᱠᱟᱱᱟ, ᱠᱩᱲᱤ ᱵᱟᱝ ᱠᱚ ᱡᱟᱹᱛᱤ ᱨᱩᱣᱟᱹᱲ ᱟᱠᱟᱫᱮᱭᱟ, ᱮᱴᱟᱜ ᱡᱟᱹᱛᱤ ᱞᱮᱠᱟ ᱟᱡ ᱥᱟᱞᱟᱜ ᱵᱮᱵᱷᱟᱨ ᱠᱚ ᱠᱚᱨᱟᱣ ᱟᱠᱟᱫᱼᱟ᱾ ᱢᱮᱱᱫᱚ ᱮᱴᱟᱜ ᱡᱟᱹᱛᱤ ᱨᱤᱱ ᱵᱟᱹᱦᱩ ᱠᱩᱲᱤ ᱟᱹᱜᱩ ᱞᱮᱠᱚ ᱠᱷᱟᱱ ᱚᱠᱟ ᱞᱮᱠᱟ ᱠᱚ ᱛᱟᱦᱮᱱᱟ, ᱱᱩᱠᱩ ᱦᱚᱸ ᱚᱱᱠᱟ ᱛᱟᱦᱮᱱᱟᱠᱚ ᱢᱮᱱᱛᱮ ᱨᱟᱭ ᱠᱚ ᱮᱢ ᱟᱠᱟᱫᱼᱟ᱾ ᱟᱞᱟᱜᱽ ᱟᱞᱟᱜᱽ ᱴᱚᱴᱷᱟ ᱨᱮ ᱟᱞᱟᱜᱽ ᱟᱞᱟᱜᱽ ᱨᱟᱭ ᱧᱮᱞ ᱧᱟᱢ ᱟᱠᱟᱱᱟ ᱱᱤᱛᱚᱝ᱾ ᱢᱮᱱᱠᱷᱟᱱ ᱱᱚᱰᱮ ᱵᱟᱝ ᱠᱚ ᱴᱷᱟᱹᱣᱠᱟᱹ ᱫᱟᱲᱮᱭᱟᱜ ᱫᱚ, ᱛᱚ ᱟᱵᱚ ᱪᱮᱫ ᱵᱚ ᱪᱮᱠᱟᱭᱟ? ᱡᱟᱦᱟᱸ ᱚᱠᱛᱚ ᱨᱮ ᱠᱷᱨᱤᱥᱴᱤᱭᱟᱱ ᱥᱚᱢᱟᱡᱽ ᱦᱚᱲ ᱠᱚ ᱵᱟᱝ ᱠᱷᱨᱤᱥᱴᱤᱭᱟᱱ ᱟᱠᱟᱱ ᱦᱚᱲ ᱠᱚ ᱤᱫᱤ ᱠᱟᱛᱮ ᱱᱟᱱᱟ ᱯᱨᱚᱠᱟᱨ ᱠᱟᱛᱷᱟ ᱠᱚ ᱨᱚᱲᱮᱜᱼᱟ ᱥᱳᱥᱟᱞ ᱢᱤᱰᱤᱭᱟ ᱨᱮ, ᱢᱤᱰᱤᱭᱟ ᱨᱮ, ᱪᱮ ᱱᱚᱝᱠᱟ ᱦᱮᱡ ᱠᱟᱛᱮ ᱟᱱᱫᱳᱞᱚᱱ ᱠᱚᱦᱚᱸ ᱠᱚ ᱠᱚᱨᱟᱣᱮᱜᱼᱟ, ᱩᱱ ᱚᱠᱛᱚ ᱨᱮ ᱡᱩᱫᱤ ᱱᱚᱝᱠᱟᱱ ᱢᱤᱫᱴᱟᱝ ᱥᱛᱷᱤᱛᱤ ᱵᱮᱱᱟᱜ ᱠᱟᱱᱟ, ᱮᱱᱠᱷᱟᱱ ᱪᱮᱫ ᱪᱤᱠᱟᱹ ᱫᱚᱨᱠᱟᱨ? ᱱᱚᱣᱟ ᱞᱟᱹᱜᱤᱫ ᱜᱮ ᱱᱚᱣᱟ ᱫᱩᱯᱲᱩᱵ ᱦᱩᱭᱩᱜ ᱠᱟᱱᱟ᱾ ᱢᱚᱭᱩᱨᱵᱷᱚᱸᱡᱽ ᱦᱚᱱᱚᱛ ᱠᱚᱨᱚᱧᱡᱤᱭᱟᱹ ᱵᱚᱱᱚᱛ ᱨᱮᱱᱟᱝ ᱠᱷᱩᱲᱤ ᱠᱩᱫᱩᱨ ᱟᱹᱛᱩ᱾ ᱚᱱᱟ ᱟᱹᱛᱩ ᱫᱚ ᱢᱤᱫ ᱯᱷᱮᱢᱟᱥ ᱟᱹᱛᱩ ᱠᱟᱱᱟ, ᱡᱮᱛᱮ ᱦᱚᱲ ᱵᱚ ᱵᱟᱲᱟᱭᱟ᱾ ᱚᱱᱟ ᱠᱷᱩᱲᱤ ᱠᱩᱫᱩᱨ ᱟᱹᱛᱩ ᱨᱮᱱ ᱜᱮ ᱢᱤᱫ ᱠᱚᱲᱟ, ᱡᱟᱦᱟᱸ ᱫᱚ ᱩᱱᱤ ᱠᱷᱨᱤᱥᱴᱤᱭᱟᱱ ᱠᱩᱲᱤ ᱟᱹᱜᱩ ᱠᱟᱛᱮᱫ ᱛᱮᱦᱮᱧ ᱵᱷᱳᱨ ᱦᱚᱸ ᱡᱟᱸᱜᱟ ᱫᱟᱜ ᱵᱟᱭ ᱦᱩᱭ ᱫᱟᱲᱮ ᱟᱠᱟᱫᱟ᱾ 5-6 ᱢᱟᱦᱟ ᱜᱟᱱ ᱦᱩᱭᱮᱱ ᱜᱮᱭᱟ᱾ ᱟᱨ ᱱᱚᱣᱟ ᱞᱟᱹᱜᱤᱫ ᱯᱮᱭᱟ ᱯᱤᱲᱦᱤ ᱨᱤᱱ ᱢᱟᱹᱡᱷᱤ ᱡᱟᱣᱨᱟᱭᱮᱫ ᱠᱚᱣᱟᱭ ᱠᱷᱩᱲᱤ ᱠᱩᱫᱩᱨ ᱢᱟᱹᱡᱷᱤ ᱵᱟᱵᱟ᱾ ᱠᱷᱩᱲᱤ ᱠᱩᱫᱩᱨ ᱢᱟᱹᱡᱷᱤ ᱵᱟᱵᱟ ᱯᱮᱭᱟ ᱯᱤᱲᱦᱤ ᱨᱤᱱ ᱢᱟᱹᱡᱷᱤ ᱡᱟᱣᱨᱟ ᱠᱚ ᱞᱟᱹᱜᱤᱫᱚᱜᱼᱟᱭ ᱟᱨ ᱯᱤᱲ ᱯᱟᱨᱜᱟᱱᱟ ᱠᱚ ᱡᱟᱣᱨᱟ ᱠᱚ ᱞᱟᱹᱜᱤᱫ᱾ ᱱᱟᱹᱠᱩᱰᱟᱹ ᱯᱤᱲ, ᱵᱟᱨᱚᱯᱟᱲᱟ ᱯᱤᱲ, ᱡᱩᱜᱽᱱᱟᱹ ᱯᱤᱲ, ᱱᱚᱣᱟ ᱯᱮᱭᱟ ᱯᱤᱲ ᱨᱤᱱ ᱢᱟᱹᱡᱷᱤ ᱠᱚ ᱡᱟᱣᱨᱟᱜᱼᱟ ᱟᱨ ᱢᱤᱫᱴᱟᱝ ᱠᱚ ᱫᱩᱯᱲᱩᱵ ᱠᱟᱛᱮᱫ ᱨᱟᱭ ᱠᱚ ᱮᱢᱟ ᱫᱚ ᱱᱩᱭ ᱚᱠᱟ ᱞᱮᱠᱟ ᱵᱚ ᱡᱟᱸᱜᱟ ᱫᱟᱜ ᱮᱭᱟ ᱪᱮ ᱵᱟᱝ ᱵᱚ ᱡᱟᱸᱜᱟ ᱫᱟᱜ ᱮᱭᱟ, ᱪᱷᱟᱹᱛᱤᱠ ᱞᱮᱠᱟ ᱵᱚ ᱵᱟᱹᱦᱩᱭᱮᱭᱟ᱾ ᱱᱚᱣᱟ ᱵᱤᱪᱟᱹᱨ ᱦᱩᱭᱩᱜᱼᱟ, ᱡᱟᱦᱟᱸ ᱫᱚ 17 ᱛᱟᱹᱨᱤᱠᱷ ᱦᱤᱞᱳᱜ, ᱦᱤᱡᱩᱜ ᱠᱟᱱ 17 ᱛᱟᱹᱨᱤᱠᱷ ᱥᱳᱢᱵᱟᱨ ᱦᱤᱞᱳᱜ ᱱᱚᱣᱟ ᱵᱤᱪᱟᱹᱨ ᱮ ᱫᱚᱦᱚ ᱟᱠᱟᱫᱼᱟ ᱠᱷᱩᱲᱤ ᱠᱩᱫᱩᱨ ᱢᱟᱹᱡᱷᱤ ᱵᱟᱵᱟ ᱟᱡᱟᱜ ᱟᱹᱛᱩ ᱯᱷᱩᱴᱵᱚᱞ ᱜᱚᱰᱟ ᱨᱮ᱾ ᱱᱚᱣᱟ ᱜᱷᱚᱴᱚᱱᱟ ᱟᱵᱚ ᱵᱚ ᱵᱟᱲᱟᱭ ᱠᱮᱫ ᱛᱟᱭᱚᱢ, ᱟᱵᱚ ᱦᱚᱸ ᱟᱹᱰᱤᱜᱟᱱ ᱮᱠᱥᱯᱟᱨᱴ ᱠᱚ, ᱟᱹᱰᱤᱜᱟᱱ ᱥᱚᱢᱟᱡᱽ ᱥᱩᱥᱟᱹᱨᱤᱭᱟᱹ ᱠᱚᱵᱚ ᱠᱩᱞᱤ ᱠᱮᱫ ᱠᱚᱣᱟ, ᱜᱟᱞᱢᱟᱨᱟᱣ ᱠᱮᱫ ᱠᱚᱣᱟ, ᱟᱵᱚ ᱫᱚ ᱱᱚᱣᱟ ᱚᱠᱟ ᱞᱮᱠᱟ ᱦᱩᱭᱩᱜᱼᱟ? ᱢᱮᱱᱠᱷᱟᱱ ᱟᱞᱟᱜᱽ ᱟᱞᱟᱜᱽ ᱦᱚᱲ ᱟᱵᱚ ᱟᱞᱟᱜᱽ ᱟᱞᱟᱜᱽ ᱠᱚ ᱞᱟᱹᱭᱟ᱾ ᱴᱚᱴᱷᱟ ᱴᱚᱴᱷᱟ ᱨᱮᱫᱚ ᱧᱮᱞ ᱧᱟᱢ ᱟᱠᱟᱱᱟ, ᱚᱠᱟ ᱨᱮᱫᱚ ᱡᱟᱹᱛᱤ ᱨᱩᱣᱟᱹᱲ ᱠᱟᱛᱮᱫ ᱠᱚ ᱡᱟᱸᱜᱟ ᱫᱟᱜ ᱟᱠᱟᱫ ᱠᱚᱣᱟ, ᱚᱠᱟ ᱨᱮᱫᱚ ᱵᱟᱝ ᱠᱚ ᱡᱟᱹᱛᱤ ᱨᱩᱣᱟᱹᱲ ᱟᱠᱟᱫ ᱠᱚᱣᱟ᱾ ᱟᱨ ᱢᱤᱫᱴᱟᱝ ᱪᱷᱟᱹᱛᱤᱠ ᱵᱟᱹᱦᱩ ᱟᱹᱜᱩᱭ ᱠᱷᱟᱱ ᱡᱟᱦᱟᱸ ᱞᱮᱠᱟ ᱛᱟᱦᱮᱱᱟᱭ, ᱚᱱᱠᱟᱭ ᱛᱟᱦᱮᱱᱟ ᱢᱮᱱᱛᱮ ᱠᱚ ᱨᱟᱭ ᱟᱠᱟᱫᱼᱟ ᱟᱨ ᱚᱱᱠᱟ ᱠᱚ ᱫᱚᱦᱚ ᱟᱠᱟᱫ ᱠᱚᱣᱟ ᱟᱹᱰᱤᱜᱟᱱ ᱡᱟᱭᱜᱟ ᱨᱮ᱾ ᱢᱮᱱᱠᱷᱟᱱ ᱱᱚᱣᱟ ᱠᱷᱚᱱ ᱚᱠᱟ ᱟᱵᱚ ᱵᱚ ᱨᱟᱭᱟ? ᱱᱤᱛᱚᱝ ᱡᱟᱦᱟᱸ ᱞᱮᱠᱟ ᱠᱷᱨᱤᱥᱴᱤᱭᱟᱱ ᱥᱟᱱᱛᱟᱲ ᱠᱚ ᱟᱵᱚ ᱥᱚᱢᱟᱡᱽ ᱨᱮ ᱟᱠᱨᱚᱢᱚᱠ ᱨᱩᱯ ᱛᱟᱠᱚ ᱧᱮᱞ ᱧᱟᱢᱚᱜ ᱠᱟᱱᱟ, ᱢᱮᱱᱫᱚ ᱱᱚᱣᱟ ᱠᱚ ᱧᱮᱞ ᱠᱟᱛᱮᱫ ᱪᱮᱫ ᱱᱚᱰᱮ ᱨᱟᱭ ᱵᱷᱮᱜᱟᱨ ᱦᱩᱭᱩᱜᱼᱟ? ᱱᱚᱣᱟ ᱧᱮᱞᱚᱜ ᱨᱮᱱᱟᱜ ᱵᱟᱹᱠᱤ ᱛᱟᱦᱮᱱ ᱠᱟᱱᱟ᱾ ᱮᱱᱦᱤᱞᱳᱜ 17 ᱛᱟᱹᱨᱤᱠᱷ ᱵᱚ ᱵᱟᱲᱟᱭ ᱫᱟᱲᱮᱭᱟᱜ ᱫᱚ ᱚᱠᱟ ᱞᱮᱠᱟᱱ ᱨᱟᱭ ᱠᱚ ᱨᱟᱭᱮᱜᱼᱟ᱾ ᱯᱚᱛᱚᱵ ᱯᱩᱛᱷᱤ ᱨᱮ ᱤᱱᱴᱟᱨᱮᱥᱴ ᱮᱢ ᱫᱚᱦᱚᱭᱮᱫ ᱠᱷᱟᱱ, ᱱᱮᱥ ᱥᱟᱦᱤᱛᱭᱚ ᱮᱠᱟᱰᱮᱢᱤ ᱥᱤᱨᱯᱷᱟᱹᱭ ᱧᱟᱢ ᱟᱠᱟᱫ ᱯᱚᱛᱚᱵ ᱯᱟᱲᱦᱟᱣ ᱢᱮ, ᱥᱮᱪᱮᱫ ᱥᱟᱶᱛᱟ ᱨᱮᱱ ᱟᱸᱫᱷᱟ ᱢᱟᱹᱱᱢᱤ᱾ ᱱᱮᱥ ᱥᱟᱦᱤᱛᱭᱚ ᱮᱠᱟᱰᱮᱢᱤ ᱥᱤᱨᱯᱷᱟᱹᱭ ᱧᱟᱢᱮᱫ ᱚᱱᱚᱞᱤᱭᱟᱹ ᱢᱚᱦᱮᱥᱣᱚᱨ ᱥᱚᱨᱮᱱᱟᱜ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱥᱟᱶᱛᱮ ᱠᱟᱨᱟᱢ ᱵᱤᱱᱛᱤ, ᱢᱚᱬᱮ ᱠᱚᱣᱟᱜ ᱫᱷᱚᱨᱚᱢ ᱫᱚᱨᱵᱟᱨ, ᱥᱤᱠᱟᱹᱨᱤᱭᱟᱹ ᱞᱮᱠᱟᱱ ᱧᱩᱛᱩᱢᱟᱱ ᱯᱚᱛᱚᱵ ᱠᱚ ᱯᱟᱲᱦᱟᱣ ᱥᱟᱱᱟᱭᱮᱫ ᱢᱮ ᱠᱷᱟᱱ, ᱰᱤᱥᱯᱞᱮ ᱨᱮ ᱧᱮᱞᱚᱜ ᱠᱟᱱ ᱱᱚᱢᱵᱚᱨ ᱨᱮ ᱠᱚᱱᱴᱟᱠᱴ ᱠᱟᱛᱮᱫ ᱵᱚᱦᱤᱢ ᱦᱟᱛᱟᱣ ᱫᱟᱲᱮᱭᱟᱜᱼᱟ ᱟᱨᱮᱢ ᱯᱟᱲᱦᱟᱣ ᱫᱟᱲᱮᱭᱟᱜᱼᱟ᱾